ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱯᱚᱭᱨᱟᱱᱤ ᱥᱳᱢᱵᱟᱨᱤ ᱢᱩᱨᱢᱩ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱯᱚᱭᱨᱟᱱᱤ ᱥᱳᱢᱵᱟᱨᱤ ᱢᱩᱨᱢᱩ᱾ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱯᱚᱭᱨᱟᱱᱤ ᱥᱳᱢᱵᱟᱨᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱥᱳᱢᱱᱟᱛᱷ ᱚᱢᱨᱤᱛ ᱢᱚᱦᱳᱛᱥᱚᱵᱽ ᱨᱮ ᱥᱮᱞᱮᱫ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱠᱮᱫᱟ, ᱥᱳᱢᱱᱟᱛᱷ ᱚᱢᱨᱤᱛ ᱯᱚᱨᱚᱵᱽ ᱫᱚ ᱮᱠᱮᱱ ᱢᱟᱨᱮᱱ ᱯᱚᱨᱚᱵᱽ ᱫᱚ ᱵᱟᱝ, ᱵᱤᱪᱠᱚᱢ ᱫᱟᱨᱟᱭ ᱠᱟᱱ 1000 ᱥᱮᱨᱢᱟ ᱫᱷᱩᱨᱤᱭᱟᱹ ᱫᱤᱥᱚᱢ ᱩᱫᱽᱜᱟᱹᱣ ᱨᱮᱭᱟᱜ ᱢᱤᱫ ᱢᱚᱦᱚᱛ ᱟᱱᱟᱜ ᱡᱚᱠᱷᱮᱡ ᱜᱮ ᱠᱟᱱᱟ᱾ ᱢᱟᱨᱟᱝ ᱢᱚᱱᱛᱨᱤ ᱫᱚ 11 ᱢᱮ ᱨᱮᱭᱟᱜ ᱢᱚᱦᱚᱛ ᱠᱟᱛᱷᱟᱭ ᱥᱟᱵ ᱨᱟᱠᱟᱵ ᱠᱮᱫᱟ᱾ ᱩᱱᱤ ᱫᱚᱭ ᱢᱮᱱ ᱠᱮᱫᱟ, ᱤᱱᱟᱹ ᱦᱤᱞᱳᱜ ᱜᱮ ᱫᱤᱥᱚᱢ ᱨᱮᱭᱟᱜ ᱯᱮᱭᱟ ᱞᱮᱵᱮᱧ ᱫᱟᱲᱮᱭᱟᱱᱟᱜ ᱵᱤᱰᱟᱹᱣ ᱦᱩᱭ ᱞᱮᱱᱟ ᱟᱨ ᱵᱷᱟᱨᱚᱛ ᱨᱮᱱ ᱥᱟᱬᱮᱥᱤᱭᱟᱹ ᱠᱚᱫᱚ ᱡᱮᱜᱮᱛᱟᱹᱨᱤ ᱨᱮ ᱫᱤᱥᱚᱢ ᱨᱮᱭᱟᱜ ᱠᱷᱮᱢᱚᱛᱟᱭ ᱯᱨᱚᱢᱟᱱ ᱠᱮᱫᱟ᱾ ᱟᱡᱟᱜ ᱠᱟᱛᱷᱟ ᱞᱮᱠᱟᱛᱮ, ᱚᱱᱟ ᱵᱤᱰᱟᱹᱣ ᱫᱚ ᱡᱮᱜᱮᱛ ᱮ ᱩᱫᱩᱜ ᱟᱫᱮ ᱛᱟᱦᱮᱸᱱ ᱵᱷᱟᱨᱚᱛᱟᱜ ᱨᱟᱡᱽᱟᱹᱨᱤᱠᱤᱭᱟᱹ ᱟᱱᱟᱜ ᱫᱟᱲᱮ ᱫᱚ ᱛᱤᱱᱟᱹᱜ ᱠᱮᱴᱮᱡᱼᱟ᱾ ᱛᱮᱦᱮᱧ ᱫᱚᱦᱲᱟ ᱛᱮ ᱵᱮᱱᱟᱣ ᱟᱠᱟᱱ ᱥᱳᱢᱱᱟᱛᱷ ᱢᱚᱱᱫᱤᱨ ᱩᱰᱷᱟᱹᱣᱱᱟ ᱨᱮᱭᱟᱜ 35 ᱥᱮᱨᱢᱟ ᱯᱩᱨᱟᱹᱣ ᱫᱤᱥᱟᱹ ᱯᱩᱭᱞᱩ ᱡᱳᱛᱤᱨᱞᱤᱝ ᱢᱚᱦᱟᱫᱮᱵ ᱢᱚᱱᱫᱤᱨ ᱨᱮ ᱞᱟᱥᱟᱬᱦᱮᱫ ᱛᱮ ᱢᱟᱨᱟᱝ ᱢᱚᱱᱛᱨᱤ ᱫᱚᱭ ᱵᱚᱸᱜᱟ ᱵᱩᱨᱩ ᱠᱮᱫᱟ᱾ ᱯᱚᱱᱚᱛ ᱨᱮ ᱱᱟᱣᱟ ᱜᱮ ᱛᱚᱞ ᱟᱠᱟᱱ ᱵᱤᱡᱮᱯᱤ ᱥᱚᱨᱠᱟᱨᱤᱡ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤᱭᱟᱜ ᱟᱹᱭᱩᱨ ᱛᱮ ᱛᱮᱦᱮᱧ ᱯᱩᱭᱞᱩ ᱢᱚᱱᱛᱨᱤ ᱢᱚᱱᱰᱚᱞᱟᱜ ᱫᱩᱯᱩᱲᱩᱵ ᱨᱮ ᱟᱭᱢᱟ ᱠᱟᱛᱷᱟ ᱠᱚ ᱜᱚᱴᱟ ᱟᱠᱟᱱᱟ᱾ ᱱᱚᱵᱟᱱᱱᱚ ᱨᱮᱱᱟᱜ 14 ᱪᱩᱲᱟᱹ ᱨᱮ ᱠᱮᱵᱤᱱᱮᱴ ᱠᱟᱸᱫᱷᱟ ᱨᱮ ᱢᱚᱱᱛᱨᱤ ᱢᱚᱱᱰᱚᱞᱟᱜ ᱫᱩᱯᱩᱲᱩᱵ ᱛᱟᱭᱚᱢ ᱠᱷᱚᱵᱚᱨᱤᱭᱟᱹ ᱠᱚᱣᱟᱜ ᱦᱮᱞᱢᱮᱞ ᱨᱮ ᱩᱱᱤ ᱫᱚᱭ ᱢᱮᱱ ᱠᱮᱫᱟ, ᱥᱤᱢᱟᱹ ᱟᱲᱮ ᱨᱮ ᱡᱟᱹᱱᱩᱢ ᱛᱟᱨ ᱛᱮ ᱮᱴᱮᱫ ᱞᱟᱹᱜᱤᱫ 45 ᱢᱟᱦᱟ ᱢᱟᱹᱫᱽ ᱨᱮ ᱵᱤᱮᱥᱮᱯᱷ ᱴᱷᱮᱡ ᱞᱟᱹᱠᱛᱤ ᱱᱟᱹᱯᱤᱛ ᱦᱟᱥᱟ ᱡᱟᱭᱜᱟ ᱠᱚ ᱩᱪᱟᱹᱲ ᱟᱠᱚᱣᱟ᱾ ᱵᱷᱩᱢᱤ ᱥᱚᱝᱥᱠᱟᱨ ᱫᱚᱯᱛᱚᱨ ᱨᱤᱱᱤᱡ ᱯᱨᱚᱫᱷᱟᱱ ᱥᱚᱪᱤᱵᱽ ᱟᱨ ᱢᱩᱠᱷᱭᱚ ᱥᱚᱪᱤᱵᱽ ᱱᱚᱣᱟ ᱫᱤᱥᱟᱹ ᱟᱸᱜᱤᱵᱷᱟᱨ ᱠᱚ ᱮᱢ ᱟᱠᱟᱣᱟᱫᱮᱭᱟ᱾ ᱯᱟᱹᱴᱩᱵ ᱯᱟᱨᱚᱢᱚᱜ ᱠᱚ ᱥᱩᱡᱳᱜᱽ ᱮᱢ ᱞᱟᱹᱜᱤᱫ ᱜᱮ ᱛᱨᱤᱱᱢᱩᱞ ᱠᱚᱝᱜᱨᱮᱥ ᱥᱚᱨᱠᱟᱨ ᱫᱚ ᱱᱩᱢᱤᱱ ᱫᱤᱱ ᱦᱟᱥᱟ ᱡᱟᱭᱜᱟ ᱵᱟᱝ ᱮ ᱮᱢ ᱟᱠᱟᱫᱟ ᱢᱮᱱᱛᱮ ᱞᱟᱹᱞᱤᱥ ᱟᱠᱟᱫᱟᱭ ᱢᱩᱠᱷᱭᱚ ᱢᱚᱱᱛᱨᱤ ᱫᱚ᱾ ᱢᱟᱱᱚᱛᱟᱱ ᱚᱫᱷᱤᱠᱟᱨᱤ ᱫᱚ ᱟᱨᱦᱚᱸᱭ ᱢᱮᱱ ᱛᱚᱨᱟ ᱠᱮᱫᱟ, ᱟᱭᱩᱥᱢᱟᱱ ᱵᱷᱟᱨᱚᱛ ᱯᱟᱱᱛᱷᱟ ᱫᱚ ᱛᱮᱦᱮᱧ ᱜᱮ ᱱᱚᱣᱟ ᱯᱚᱱᱚᱛ ᱥᱟᱶ ᱡᱚᱣᱟᱣ ᱮᱱᱟ᱾ ᱯᱨᱚᱫᱷᱟᱱ ᱢᱚᱱᱛᱨᱤ ᱯᱷᱚᱥᱚᱞ ᱵᱤᱢᱟ ᱡᱳᱡᱚᱱᱟ, ᱯᱨᱚᱫᱷᱟᱱ ᱢᱚᱱᱛᱨᱤ ᱡᱚᱱᱚ ᱟᱨᱳᱜᱽᱜᱚ ᱡᱳᱡᱚᱱᱟ, ᱡᱳᱡᱚᱱᱟ ᱨᱮᱭᱟᱜ ᱥᱩᱵᱤᱫᱷᱟ ᱦᱚᱸ ᱱᱤᱛᱚᱜ ᱯᱚᱱᱚᱛ ᱨᱮ ᱢᱟᱱᱣᱟ ᱠᱚ ᱧᱟᱢᱟ᱾ ᱦᱚᱲ ᱞᱮᱠᱷᱟ ᱞᱮᱠᱟᱱ ᱠᱮᱱᱫᱨᱤᱭᱚ ᱥᱚᱨᱠᱟᱨᱟᱜ ᱩᱱᱩᱫᱩᱜ ᱛᱮᱦᱮᱧ ᱜᱮ ᱥᱤᱜᱤᱞ ᱦᱩᱭᱩᱜ ᱠᱟᱱᱟ ᱢᱮᱱᱛᱮ ᱢᱩᱠᱷᱭᱚ ᱢᱚᱱᱛᱨᱤ ᱫᱚᱭ ᱢᱮᱱ ᱠᱮᱫᱟ᱾ ᱩᱱᱤ ᱫᱚ ᱟᱨᱦᱚᱸᱭ ᱢᱮᱱ ᱠᱮᱫᱟ, ᱯᱚᱱᱚᱛ ᱯᱩᱞᱤᱥ ᱥᱟᱨᱵᱷᱤᱥ, IAS, IPS officer ᱠᱚᱫᱚ ᱛᱟᱞᱢᱟ ᱥᱚᱨᱠᱟᱨᱟᱜ ᱟᱪᱮᱛ ᱦᱟᱛᱟᱣ ᱤᱫᱤ ᱠᱟᱛᱮ ᱛᱮᱦᱮᱧᱟᱜ ᱫᱩᱯᱩᱲᱩᱵ ᱨᱮ ᱴᱷᱟᱹᱣᱠᱟᱹ ᱟᱠᱟᱱᱟ᱾ ᱯᱚᱱᱚᱛ ᱨᱮ ᱛᱚᱸᱜᱮ ᱢᱮᱱᱟᱜ ᱥᱟᱶᱛᱟᱨᱤ ᱱᱤᱨᱟᱹᱭ ᱯᱟᱱᱛᱷᱟ ᱠᱚᱫᱚ ᱵᱟᱝ ᱵᱚᱱᱫᱚᱜᱼᱟ ᱢᱮᱱᱛᱮ ᱢᱩᱠᱷᱭᱚ ᱢᱚᱱᱛᱨᱤ ᱫᱚᱭ ᱢᱮᱱ ᱠᱮᱫᱟ᱾ ᱱᱟᱜᱟᱨ ᱢᱟᱰᱮᱨ ᱫᱩᱨᱱᱤᱛᱤ ᱢᱟᱢᱞᱟ ᱨᱮ ᱢᱟᱨᱮᱱ ᱫᱚᱢᱠᱚᱞ ᱢᱚᱱᱛᱨᱤ ᱥᱩᱡᱤᱛ ᱵᱚᱥᱩ ᱫᱚ ᱛᱮᱦᱮᱧ ᱤᱰᱤᱣᱟᱜ ᱫᱚᱯᱛᱚᱨ ᱨᱮᱭ ᱦᱟᱹᱡᱤᱨ ᱞᱮᱱᱟ᱾ ᱦᱚᱯᱚᱱ ᱛᱮᱫ ᱥᱚᱢᱩᱫᱨᱚ ᱵᱚᱥᱩ ᱦᱚᱸ ᱥᱟᱶᱨᱮ ᱢᱮᱱᱟᱭᱟ ᱢᱮᱱᱛᱮ ᱵᱮᱣᱨᱟ ᱧᱟᱢ ᱟᱠᱟᱱᱟ᱾ ᱟᱭᱢᱟ ᱫᱤᱱ ᱫᱚᱢᱫᱚᱢ ᱱᱟᱜᱟᱨ ᱥᱟᱶ ᱡᱚᱲᱟᱣ ᱨᱮ ᱛᱟᱦᱮᱸ ᱠᱟᱱ ᱚᱠᱛᱚ ᱱᱤᱭᱳᱜᱽ ᱠᱟᱹᱢᱤ ᱦᱚᱨᱟ ᱨᱮ ᱟᱭᱟᱜ ᱡᱟᱦᱟᱱ ᱵᱷᱩᱢᱤᱠᱟ ᱛᱟᱦᱮᱸ ᱠᱟᱱᱟ ᱥᱮ ᱵᱟᱝ, ᱚᱱᱟ ᱫᱤᱥᱟᱹ ᱦᱚᱸ ᱠᱩᱞᱤ ᱛᱚᱞᱟᱥ ᱮᱫ ᱠᱤᱱᱟ ᱠᱚ ᱛᱩᱱᱩᱠᱷᱤᱭᱟᱹ ᱠᱚᱫᱚ᱾ ᱵᱷᱳᱴ ᱞᱟᱦᱟ ᱚᱯᱷᱤᱥᱟᱨ ᱫᱚ ᱥᱩᱡᱤᱛ ᱵᱚᱥᱩ ᱠᱚ ᱰᱟᱠᱮ ᱞᱮᱫᱮᱭᱟ᱾ ᱢᱩᱠᱷᱭᱚ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱯᱤ ᱮ ᱪᱚᱱᱫᱨᱚᱱᱟᱛᱷ ᱨᱚᱛᱷ ᱜᱚᱡ ᱜᱷᱚᱴᱚᱱ ᱨᱮ ᱥᱟᱵ ᱟᱠᱟᱫ ᱠᱚ ᱢᱚᱭᱚᱝᱠ ᱨᱟᱡᱽ ᱢᱤᱥᱨᱚ, ᱵᱷᱤᱠᱤ ᱢᱚᱨᱡᱽ ᱟᱨ ᱨᱟᱡᱽ ᱥᱤᱝ ᱫᱚ ᱛᱮᱦᱮᱧ ᱵᱟᱨᱟᱥᱟᱛ ᱟᱫᱟᱞᱚᱛ ᱨᱮᱠᱚ ᱥᱟᱢᱟᱝ ᱠᱮᱫ ᱠᱚᱨᱮ 13 ᱢᱟᱦᱟ ᱨᱮᱭᱟᱜ ᱯᱩᱞᱤᱥ ᱦᱮᱯᱟᱡᱚᱛ ᱨᱮ ᱛᱟᱦᱮᱱ ᱞᱟᱹᱜᱤᱫ ᱦᱩᱠᱩᱢᱮ ᱮᱢ ᱟᱠᱟᱫᱮ ᱵᱤᱪᱟᱹᱨᱤᱭᱟᱹ᱾ ᱱᱚᱣᱟ ᱞᱟᱦᱟ ᱩᱱᱠᱩ ᱫᱚ ᱢᱮᱰᱤᱠᱮᱞ ᱵᱤᱰᱟᱹᱣ ᱠᱮᱫ ᱠᱚᱣᱟ ᱠᱚ᱾ ᱩᱛᱛᱚᱨ ᱯᱨᱚᱫᱮᱥ ᱠᱷᱚᱱ ᱜᱮ ᱱᱩᱠᱩ ᱯᱮᱱᱮ ᱦᱚᱲ ᱜᱨᱮᱯᱛᱟᱨ ᱠᱮᱫ ᱠᱚ ᱛᱟᱭᱚᱢ ᱠᱳᱞᱠᱟᱛᱟ ᱨᱮᱠᱚ ᱟᱹᱜᱩ ᱠᱮᱫ ᱠᱚᱣᱟ᱾ ᱱᱩᱠᱩ ᱫᱚ ᱥᱟᱱᱟᱢ ᱠᱚᱜᱮ ᱥᱟᱨᱯ ᱥᱩᱴᱟᱨ ᱠᱟᱱᱟ ᱠᱚ ᱢᱮᱱᱛᱮ ᱵᱟᱲᱟᱭ ᱧᱟᱢ ᱟᱠᱟᱱᱟ᱾ ᱞᱟᱦᱟ ᱨᱮᱜᱮ ᱵᱟᱲᱟᱭ ᱟᱠᱟᱱᱟ, ᱯᱟᱨᱚᱢᱮᱱ 6 ᱢᱮ ᱦᱤᱞᱚᱜ ᱢᱚᱫᱽᱫᱷᱚᱢᱜᱨᱟᱢ ᱨᱮ ᱰᱟᱦᱟᱨ ᱨᱮ ᱜᱩᱞᱤ ᱠᱟᱛᱮ ᱠᱚ ᱜᱚᱡ ᱠᱮᱫᱮᱭᱟ ᱥᱩᱵᱷᱮᱱᱫᱩ ᱚᱫᱷᱤᱠᱟᱨᱤ ᱯᱤ ᱮ ᱪᱚᱱᱫᱨᱚᱱᱟᱛᱷ ᱨᱚᱛᱷ ᱫᱚ᱾ ᱫᱚᱠᱷᱤᱱ ᱫᱤᱱᱟᱡᱽᱯᱩᱨ ᱡᱮᱞᱟ ᱨᱮᱭᱟᱜ ᱵᱚᱝᱥᱤᱦᱟᱨᱤ ᱛᱷᱟᱱᱟ ᱨᱮᱭᱟᱜ ᱫᱮᱣᱨᱤᱭᱟ ᱟᱹᱛᱩ ᱨᱮ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱨᱟᱹᱯᱩᱫ ᱜᱷᱚᱴᱚᱱ ᱨᱮ ᱟᱹᱰᱤ ᱟᱸᱴ ᱵᱤᱨᱩᱫᱷ ᱟᱠᱟᱫᱟᱭ ᱚᱞ ᱤᱱᱰᱤᱭᱟ ᱡᱚᱱᱚ ᱚᱫᱷᱤᱠᱟᱨ ᱥᱩᱨᱚᱠᱠᱷᱟ ᱠᱚᱢᱤᱴᱤ, AIJASC, Paschim Bangla ᱯᱚᱱᱚᱛ ᱠᱚᱢᱤᱴᱤ ᱨᱤᱱᱤᱡ ᱯᱟᱨᱥᱮᱛ ᱢᱟᱱᱚᱛᱟᱱ ᱯᱚᱨᱤᱢᱚᱞ ᱦᱟᱸᱥᱫᱟᱜ ᱜᱚᱢᱠᱮ᱾ ᱡᱟᱦᱟᱸᱭ ᱩᱱᱠᱤᱱᱟᱜ ᱢᱩᱴᱷᱟᱹᱱ ᱠᱚ ᱨᱟᱹᱯᱩᱫ ᱟᱠᱟᱫᱟ, ᱩᱱᱠᱩ ᱩᱥᱟᱹᱨᱟ ᱜᱨᱮᱯᱛᱟᱨ ᱞᱟᱹᱜᱤᱫ ᱥᱚᱨᱠᱟᱨ ᱯᱟᱦᱴᱟ ᱠᱷᱚᱱ ᱩᱱᱠᱤᱱᱟᱜ ᱢᱩᱴᱷᱟᱹᱱ ᱵᱮᱱᱟᱣ ᱟᱹᱨᱩ ᱥᱟᱶᱛᱮ ᱟᱭᱢᱟ ᱫᱟᱹᱵᱤ ᱠᱚ ᱛᱟᱦᱮᱱ ᱠᱟᱱᱟ ᱢᱮᱱᱛᱮ ᱢᱟᱱᱚᱛᱟᱱ ᱪᱤᱛᱛᱚᱨᱚᱧᱡᱚᱱ ᱢᱟᱹᱡᱷᱤ ᱜᱚᱢᱠᱮ ᱵᱟᱲᱟᱭ ᱦᱚᱪᱚ ᱟᱠᱟᱫ ᱞᱮᱭᱟ᱾ ISL football ᱨᱮ ᱛᱮᱦᱮᱧ ᱤᱥᱴ ᱵᱮᱝᱜᱚᱞ ᱟᱨ ᱯᱟᱧᱡᱟᱵᱽ FC ᱠᱤᱱ ᱥᱟᱢᱟᱝ ᱫᱟᱯᱨᱟᱢᱚᱜᱼᱟ᱾ ᱡᱩᱵᱚ ᱵᱷᱟᱨᱛᱤ ᱠᱷᱮᱞᱚᱸᱰ ᱰᱟᱹᱦᱤ ᱨᱮ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ 10 ᱢᱮᱪ ᱨᱮ 21 ᱯᱚᱭᱮᱱᱴ ᱦᱟᱢᱮᱴ ᱠᱟᱛᱮ ᱤᱥᱴ ᱵᱮᱝᱜᱚᱞ ᱫᱚ ᱞᱤᱜᱽ ᱛᱟᱹᱞᱤᱠᱟ ᱨᱮᱭᱟᱜ ᱪᱚᱴᱟᱛ ᱨᱮ ᱢᱮᱱᱟᱭᱟ᱾ ᱮᱭᱟᱭ ᱛᱷᱚᱠ ᱨᱮ ᱢᱮᱱᱟᱭ ᱯᱟᱧᱡᱟᱵᱽ ᱮᱯᱷᱥᱤᱣᱟᱜ ᱵᱟᱨᱟᱵᱟᱨᱤ ᱢᱮᱪ ᱨᱮ ᱯᱚᱭᱮᱱᱴ ᱢᱮᱱᱟᱜᱼᱟ 18᱾ ᱟᱭᱯᱤᱮᱞ ᱠᱨᱤᱠᱮᱴ ᱨᱮ ᱦᱤᱢᱟᱪᱚᱞ ᱯᱨᱚᱫᱮᱥ ᱨᱮᱭᱟᱜ ᱮᱥᱯᱤᱥᱤᱮ ᱥᱴᱮᱰᱤᱭᱟᱢ ᱨᱮ ᱛᱮᱦᱮᱧ ᱯᱟᱧᱡᱟᱵᱽ ᱠᱤᱝᱥ ᱟᱨ ᱫᱤᱞᱞᱤ ᱠᱤᱱ ᱥᱟᱢᱟᱝ ᱫᱟᱯᱨᱟᱢᱚᱜᱼᱟ᱾ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱦᱟᱱᱛᱮ ᱦᱚᱞᱟᱱᱚᱜ ᱨᱟᱭᱯᱩᱨ ᱨᱮ ᱨᱚᱭᱟᱞ ᱪᱮᱞᱮᱧᱡᱟᱨᱥ ᱵᱮᱝᱜᱟᱞᱩᱨᱩ ᱫᱚ 2 ᱣᱤᱠᱮᱴ ᱛᱮ ᱢᱩᱢᱵᱟᱭ ᱤᱱᱰᱤᱭᱟᱱᱥ ᱟᱨ ᱪᱮᱱᱱᱟᱭ ᱥᱩᱯᱟᱨ ᱠᱤᱝᱥ ᱫᱚ 5 ᱣᱤᱠᱮᱴ ᱛᱮ ᱞᱚᱠᱷᱱᱚᱣ ᱥᱩᱯᱟᱨ ᱡᱚᱭᱮᱱᱴ ᱮ ᱦᱟᱨᱟᱣ ᱠᱮᱫᱮᱭᱟ᱾ ᱟᱹᱛᱩ ᱴᱚᱞᱟ ᱨᱮ ᱚᱲᱟᱜ ᱯᱤᱪᱷᱤ ᱥᱟᱯᱷᱟ ᱥᱟᱹᱯᱷᱤ ᱱᱚᱞ ᱫᱟᱜ ᱮᱢ ᱞᱟᱹᱜᱤᱫ ᱠᱮᱱᱫᱨᱤᱭᱚ ᱥᱚᱨᱠᱟᱨ ᱫᱚ ᱡᱚᱞ ᱡᱤᱵᱚᱱ ᱢᱤᱥᱚᱱ ᱯᱟᱱᱛᱷᱟ ᱯᱚᱱᱚᱛ ᱞᱟᱹᱜᱤᱫ 2700 ᱠᱟᱨᱳᱲ ᱴᱟᱠᱟ ᱮᱢ ᱨᱮ ᱥᱟᱭ ᱮ ᱮᱢ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱟᱸᱡᱚᱢᱟᱹᱧ ᱟᱢᱟᱜ ᱟᱲᱟᱝ ᱟᱹᱰᱤ ᱧᱩᱴᱩ, ᱟᱛᱮᱱᱟᱹᱧ ᱛᱤᱨᱭᱳ ᱚᱨᱚᱝ ᱟᱹᱰᱤ ᱞᱤᱴᱩ᱾ ᱟᱸᱡᱚᱢᱟᱹᱧ ᱟᱢᱟᱜ ᱟᱲᱟᱝ ᱟᱹᱰᱤ ᱧᱩᱴᱩ, ᱟᱛᱮᱱᱟᱹᱧ ᱛᱤᱨᱭᱳ ᱚᱨᱚᱝ ᱟᱹᱰᱤ ᱧᱩᱴᱩ᱾ ᱟᱢ ᱥᱚᱸᱜᱮ ᱧᱟᱯᱟᱢ ᱫᱩᱞᱟᱹᱲ ᱥᱚᱢᱚᱭ ᱜᱮ ᱵᱟᱝ, ᱤᱧ ᱫᱚ ᱛᱟᱺᱜᱤ ᱛᱟᱲᱟ ᱫᱟᱞᱚ ᱜᱟᱰᱮ ᱨᱮ᱾ ᱤᱠᱟᱹᱧ ᱛᱟᱵᱚᱱᱟ ᱯᱮ, ᱯᱷᱤᱞᱤᱯ ᱢᱟᱨᱰᱤ ᱫᱚ ᱵᱟᱝ, ᱯᱷᱤᱞᱤᱯ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱪᱟᱥ ᱠᱟᱹᱢᱤ ᱨᱮ ᱱᱟᱦᱟᱜ ᱴᱮᱠᱱᱳᱞᱚᱡᱤ ᱨᱮᱱᱟᱜ ᱵᱮᱣᱦᱟᱨ ᱵᱟᱵᱚᱫ ᱛᱮ ᱨᱚᱛᱚᱱ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱪᱟᱥ ᱠᱟᱹᱢᱤ ᱨᱮ ᱱᱟᱦᱟᱜ ᱴᱮᱠᱱᱳᱞᱚᱡᱤ ᱨᱮᱱᱟᱜ ᱵᱮᱣᱦᱟᱨ, ᱱᱚᱣᱟ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱮᱥᱤᱥᱴᱮᱱᱴ ᱰᱟᱭᱨᱮᱠᱴᱚᱨ ᱚᱯᱷ ᱮᱜᱽᱨᱤᱠᱟᱞᱪᱟᱨ ᱢᱟᱱᱚᱛᱟᱱ ᱨᱚᱛᱚᱱ ᱢᱩᱨᱢᱩ ᱜᱚᱢᱠᱮ᱾ ᱨᱚᱛᱚᱱ ᱵᱟᱹᱵᱩ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱱᱟᱦᱟᱜ ᱴᱮᱠᱱᱳᱞᱚᱡᱤ ᱞᱟᱹᱭᱛᱮ ᱪᱮᱫ ᱵᱚᱱ ᱵᱩᱡᱟ ᱪᱟᱥ ᱠᱟᱹᱢᱤ ᱨᱮ ᱡᱟᱦᱟᱸ ᱞᱟᱜᱟᱜ? ᱱᱟᱦᱟᱜ ᱴᱮᱠᱱᱳᱞᱚᱡᱤ ᱢᱮᱱ ᱫᱚ ᱱᱚᱣᱟ ᱜᱮ ᱵᱩᱡᱩᱜ ᱠᱟᱱᱟ, ᱡᱟᱦᱟᱸ ᱞᱮᱠᱟᱱᱟᱜ ᱪᱟᱥ ᱜᱮᱵᱚᱱ ᱠᱟᱹᱢᱤ, ᱪᱟᱥ ᱠᱟᱹᱢᱤ ᱨᱮ ᱦᱟᱥᱟ ᱛᱮᱭᱟᱨ ᱠᱷᱚᱱ ᱮᱦᱚᱵ ᱠᱟᱛᱮ ᱚᱱᱟ ᱪᱟᱥ ᱨᱮᱱᱟᱜ ᱯᱷᱚᱥᱚᱞ ᱤᱨ ᱫᱟᱞ ᱦᱟᱹᱵᱤᱡ, ᱟᱫᱚ ᱱᱚᱝᱠᱟ ᱢᱟᱹᱱᱢᱤ ᱫᱚ ᱵᱟᱝ ᱠᱚ ᱠᱟᱹᱢᱤᱭᱟ, ᱥᱩᱫᱷᱩ ᱢᱮᱥᱤᱱ ᱛᱮᱜᱮ ᱜᱟᱱᱚᱜ ᱠᱟᱱᱟ ᱮᱵᱚᱝ ᱚᱠᱛᱚ ᱡᱟᱹᱱᱤᱡ ᱚᱠᱛᱚ ᱦᱚᱸ ᱠᱚᱢ ᱞᱟᱜᱟᱜᱼᱟ᱾ ᱱᱚᱜᱼᱱᱟ ᱜᱮ ᱦᱩᱭᱩᱜ ᱠᱟᱱᱟ ᱱᱟᱦᱟᱜ ᱡᱩᱜᱽ ᱨᱮᱱᱟᱜ ᱴᱮᱠᱱᱳᱞᱚᱡᱤ ᱫᱚ᱾ ᱛᱟᱦᱚᱞᱮ ᱠᱷᱟᱱ ᱞᱟᱹᱭ ᱛᱟᱵᱚᱱ ᱢᱮ, ᱯᱟᱹᱦᱤᱞ ᱡᱟᱦᱟᱸ ᱯᱟᱱᱛᱷᱟ ᱛᱟᱦᱮᱸ ᱠᱟᱱᱟ, ᱚᱱᱟ ᱫᱚ ᱥᱟᱱᱟᱢ ᱠᱚᱜᱮᱵᱚᱱ ᱵᱟᱰᱟᱭᱟᱵᱚᱱ, ᱮᱱᱛᱮ ᱨᱮᱦᱚᱸ ᱠᱟᱹᱴᱤᱡ ᱞᱟᱹᱭᱟ ᱛᱟᱵᱚᱱ ᱢᱮ, ᱪᱮᱫ ᱞᱮᱠᱟᱱ ᱯᱟᱱᱛᱷᱟ ᱛᱟᱦᱮᱸ ᱠᱟᱱᱟ? ᱡᱮᱢᱚᱱ ᱯᱟᱹᱦᱤᱞ ᱯᱟᱱᱛᱷᱟ ᱛᱟᱦᱮᱸ ᱠᱟᱱᱟ ᱪᱮᱫ ᱞᱮᱠᱟ? ᱩᱨᱤᱡ ᱢᱤᱫ ᱡᱚᱲ ᱠᱤᱱ ᱞᱟᱜᱟᱜᱼᱟ, ᱱᱟᱦᱮᱞ ᱞᱟᱜᱟᱜᱼᱟ, ᱟᱨᱟᱲ ᱞᱟᱜᱟᱜᱼᱟ, ᱟᱬᱜᱚᱢ ᱞᱟᱜᱟᱜᱼᱟ᱾ ᱱᱚᱜᱼᱚᱭ ᱱᱚᱣᱟ ᱠᱚ, ᱟᱨ ᱱᱚᱣᱟ ᱚᱠᱛᱚ ᱡᱟᱹᱱᱤᱡ ᱚᱦᱚᱢ ᱪᱟᱥ ᱠᱮᱭᱟ ᱱᱩᱠᱩ ᱟᱛᱮ᱾ ᱟᱨ ᱡᱟᱦᱟᱸ ᱞᱮᱠᱟ ᱜᱟᱹᱦᱤᱨᱮᱢ ᱠᱷᱚᱡᱚᱜ ᱠᱟᱱᱟ ᱥᱮ ᱡᱟᱦᱟᱸ ᱞᱮᱠᱟ ᱞᱚᱜᱚᱱᱮᱢ ᱠᱷᱚᱡᱚᱜ ᱠᱟᱱᱟ, ᱱᱚᱝᱠᱟ ᱫᱚ ᱟᱹᱰᱤᱜᱟᱱ ᱚᱠᱛᱚᱭ ᱦᱟᱛᱟᱣᱮᱫ ᱛᱟᱦᱮᱱᱟ᱾ ᱯᱟᱹᱦᱤᱞᱟᱜ ᱯᱟᱱᱛᱷᱟ ᱫᱚ᱾ ᱟᱪᱪᱷᱟ, ᱱᱚᱜᱼᱚᱭ ᱡᱮ ᱱᱟᱦᱟᱜ ᱴᱮᱠᱱᱳᱞᱚᱡᱤ ᱛᱮ ᱪᱟᱥ ᱠᱟᱹᱢᱤ ᱠᱚ ᱦᱩᱭᱩᱜ ᱠᱟᱱᱟ, ᱚᱠᱟ ᱞᱮᱠᱟᱱ ᱥᱩᱵᱤᱫᱷᱟ ᱠᱚ ᱦᱩᱭᱩᱜ ᱠᱟᱱᱟ? ᱯᱳᱭᱞᱳ ᱫᱚᱧ ᱞᱟᱹᱭᱟ ᱪᱮᱫ ᱞᱮᱠᱟ, ᱡᱮ ᱦᱟᱥᱟ ᱡᱚᱠᱷᱚᱱ ᱵᱚᱱ ᱛᱮᱭᱟᱨᱟ, ᱱᱚᱣᱟ ᱢᱮᱥᱤᱱ ᱥᱮ ᱡᱚᱱᱛᱨᱚ ᱛᱮ ᱡᱚᱠᱷᱚᱱ ᱜᱮᱵᱚᱱ ᱵᱮᱵᱚᱦᱟᱨᱮᱜᱼᱟ, ᱟᱯᱱᱟᱨ ᱞᱮᱠᱟ ᱪᱮᱫ ᱞᱮᱠᱟᱢ ᱠᱷᱚᱡᱚᱜ ᱠᱟᱱᱟ, ᱚᱱᱠᱟ ᱜᱮᱢ ᱛᱮᱭᱟᱨ ᱫᱟᱲᱮᱭᱟᱜᱼᱟ᱾ ᱟᱨ ᱟᱹᱰᱤ ᱠᱚᱢ ᱚᱠᱛᱚ ᱛᱮᱜᱮ ᱟᱭᱢᱟ ᱡᱟᱭᱜᱟᱢ ᱪᱟᱥ ᱫᱟᱲᱮᱭᱟᱜ ᱠᱟᱱᱟ᱾ ᱤᱨ ᱠᱚᱦᱚᱸ, ᱮᱨ ᱠᱚᱦᱚᱸ, ᱥᱮ ᱨᱚᱦᱚᱭ ᱠᱚᱦᱚᱸ ᱢᱮᱥᱤᱱ ᱛᱮᱜᱮ ᱦᱩᱭᱩᱜ ᱠᱟᱱᱟ, ᱞᱟᱭᱤᱱ ᱟᱛᱮ, ᱥᱚᱢᱚ ᱫᱩᱨᱚᱛᱛᱚ ᱨᱮ᱾ ᱱᱮᱜᱼᱮ ᱱᱤᱭᱟᱹ ᱠᱚ ᱢᱤᱫᱴᱟᱝ ᱥᱩᱵᱤᱫᱷᱟ ᱢᱮᱱᱟᱜ ᱟᱠᱟᱫᱼᱟ᱾ ᱚᱱᱟᱨᱮ ᱦᱮᱲᱦᱮᱫ ᱢᱮᱥᱤᱱ ᱞᱟᱜᱟᱣ ᱪᱟᱹᱞᱩ, ᱟᱨ ᱚᱱᱟᱨᱮ ᱡᱮᱢᱚᱱ ᱛᱤᱡᱩ ᱠᱚ ᱥᱮ ᱨᱳᱜᱽ ᱠᱚ ᱞᱟᱜᱟᱣ ᱞᱮᱱᱠᱷᱟᱱ ᱨᱟᱱ ᱮᱢᱚᱜ ᱞᱟᱹᱜᱤᱫ ᱡᱟᱦᱟᱸ ᱮᱴᱠᱮᱴᱚᱬᱮ ᱛᱟᱦᱮᱸ, ᱯᱟᱹᱦᱤᱞ ᱫᱚ ᱡᱚᱠᱷᱚᱱ ᱢᱟᱹᱱᱢᱤ ᱛᱮᱠᱚ ᱠᱚᱨᱟᱣᱮᱫ ᱛᱟᱦᱮᱸᱫ, ᱱᱚᱣᱟ ᱮᱴᱠᱮᱴᱚᱬᱮ ᱛᱟᱦᱮᱸ ᱠᱟᱱᱟ᱾ ᱱᱤᱛᱚᱜ ᱫᱚ ᱱᱚᱜᱼᱚᱭ ᱞᱟᱭᱤᱱ ᱢᱮᱥᱤᱱ ᱛᱮ ᱠᱚᱨᱟᱣ ᱠᱷᱟᱹᱛᱤᱨ ᱟᱫᱚ ᱚᱱᱟ ᱠᱚᱦᱚᱸ ᱢᱮᱥᱤᱱ ᱛᱮᱜᱮ ᱱᱚᱣᱟ ᱦᱚᱸ ᱠᱤᱱᱛᱩ ᱥᱯᱨᱮ ᱠᱚ ᱜᱟᱱᱚᱜ ᱠᱟᱱᱟ, ᱟᱨ ᱦᱮᱲᱦᱮᱫ ᱠᱚᱦᱚᱸ ᱜᱟᱱᱚᱜ ᱠᱟᱱᱟ, ᱟᱨ ᱤᱨ ᱫᱟᱞ ᱦᱚᱸ ᱟᱹᱰᱤ ᱪᱮᱦᱨᱟ ᱜᱟᱱᱚᱜ ᱠᱟᱱᱟ, ᱮᱠᱫᱚᱢ ᱚᱠᱛᱚ ᱡᱟᱹᱱᱤᱡ᱾ ᱟᱨ ᱛᱤᱡᱩ ᱠᱚ ᱨᱳᱜᱽ ᱠᱚ ᱠᱚᱢ ᱠᱚ ᱞᱟᱜᱟᱜ ᱠᱟᱱᱟ, ᱟᱨ ᱫᱟᱨᱮ ᱠᱚᱦᱚᱸ ᱥᱚᱢᱟᱱ ᱛᱮ ᱦᱟᱨᱟᱜ ᱠᱟᱱᱟ ᱥᱮ ᱡᱚ ᱵᱤᱞᱤᱜ ᱠᱟᱱᱟ, ᱢᱤᱫ ᱛᱮ ᱥᱚᱢᱟᱱ ᱜᱮ ᱜᱮᱞᱮᱜ ᱠᱟᱱᱟ᱾ ᱚᱱᱟ ᱠᱷᱟᱹᱛᱤᱨ ᱛᱮ ᱢᱟᱱᱮ ᱪᱟᱥ ᱨᱮᱱᱟᱜ ᱯᱷᱚᱥᱚᱞ ᱫᱚ ᱟᱹᱰᱤ ᱟᱭᱢᱟ ᱜᱮ ᱵᱟᱹᱲᱛᱤᱜ ᱠᱟᱱᱟ᱾ ᱵᱟᱹᱲᱛᱤᱜ ᱠᱟᱱᱟ᱾ ᱛᱟᱨ ᱢᱟᱱᱮ ᱟᱢ ᱞᱟᱹᱭᱮᱫ ᱛᱟᱵᱚᱱᱟ ᱱᱚᱜᱼᱚᱭ ᱱᱟᱦᱟᱜ ᱴᱮᱠᱱᱳᱞᱚᱡᱤ ᱛᱮ ᱪᱟᱥ ᱠᱷᱟᱹᱛᱤᱨ ᱦᱳᱲᱳ ᱟᱨᱡᱟᱣ ᱵᱟᱹᱲᱛᱤᱜ ᱠᱟᱱᱟ, ᱟᱨ ᱦᱚᱸᱜᱼᱚ ᱱᱚᱣᱟ ᱥᱩᱵᱤᱫᱷᱟ ᱠᱚ ᱧᱟᱢᱚᱜ ᱠᱟᱱᱟ, ᱥᱚᱢᱚᱭ ᱠᱚᱢ ᱞᱟᱜᱟᱜ ᱠᱟᱱᱟ, ᱦᱚᱲ ᱠᱚᱢ ᱠᱚ ᱞᱟᱜᱟᱜ ᱠᱟᱱᱟ, ᱟᱨᱡᱟᱣ ᱵᱟᱹᱲᱛᱤᱜ ᱠᱟᱱᱟ᱾ ᱦᱚᱸᱜᱼᱚ ᱱᱚᱣᱟ ᱠᱚ ᱱᱟᱦᱟᱜ ᱴᱮᱠᱱᱳᱞᱚᱡᱤ ᱠᱷᱟᱹᱛᱤᱨ ᱦᱚᱸᱜᱼᱚ ᱱᱚᱣᱟ ᱥᱩᱵᱤᱫᱷᱟ ᱠᱚ ᱟᱵᱚ ᱧᱟᱢᱚᱜ ᱠᱟᱱᱟ᱾ ᱦᱚᱸᱜᱼᱚ ᱱᱚᱣᱟ ᱢᱮᱥᱤᱱ ᱦᱮᱡ ᱠᱟᱛᱮ ᱦᱚᱲᱟᱜ ᱠᱤ ᱠᱟᱹᱢᱤ ᱡᱚᱝ ᱦᱚᱲᱟᱜ ᱚᱱᱠᱟ ᱡᱟᱦᱟᱱᱟᱜ ᱚᱥᱩᱵᱤᱫᱷᱟ ᱦᱩᱭ ᱠᱟᱱᱟ? ᱵᱟᱝ᱾ ᱮᱢᱱᱤ ᱵᱚᱱ ᱧᱮᱞ ᱞᱮᱠᱷᱟᱱ ᱵᱚᱱ ᱢᱚᱱᱮᱭᱟ ᱡᱮ ᱱᱩᱠᱩ ᱢᱟᱹᱱᱢᱤ ᱠᱚ ᱠᱟᱹᱢᱤ ᱠᱟᱱ ᱛᱟᱦᱮᱸᱱᱟ ᱱᱚᱰᱮ, ᱱᱤᱛᱚᱜ ᱫᱚ ᱢᱮᱥᱤᱱ ᱦᱮᱡ ᱮᱱ ᱠᱷᱟᱱ ᱱᱩᱠᱩ ᱠᱚ ᱫᱩᱲᱩᱵ ᱩᱛᱟᱹᱨ ᱮᱱᱟ, ᱱᱚᱣᱟ ᱠᱟᱛᱷᱟ ᱫᱚ ᱵᱟᱝ᱾ ᱠᱟᱨᱚᱱ ᱱᱩᱠᱩ ᱢᱟᱹᱱᱢᱤ ᱞᱟᱹᱜᱤᱫ ᱦᱚᱸ ᱪᱤᱱᱛᱟᱹ ᱵᱟᱲᱟ ᱠᱟᱛᱮ ᱱᱚᱝᱠᱟᱱᱟᱜ ᱵᱮᱵᱚᱥᱛᱷᱟ ᱦᱟᱛᱟᱣ ᱦᱩᱭ ᱠᱟᱱᱟ, ᱡᱮᱢᱚᱱ ᱱᱚᱜᱼᱚᱭ ᱡᱮ ᱵᱤᱵᱷᱤᱱᱱᱚ ᱦᱚᱨ ᱛᱮᱭᱟᱨ, ᱯᱩᱠᱷᱨᱤ ᱢᱟᱜ, ᱥᱮ ᱡᱟᱦᱟᱱᱟᱜ 100 ᱫᱤᱱ ᱨᱮᱱᱟᱜ ᱠᱟᱹᱢᱤ ᱠᱚ, ᱥᱮ ᱜᱨᱩᱯ ᱛᱮᱭᱟᱨ ᱠᱟᱛᱮ ᱟᱭᱢᱟ ᱞᱮᱠᱟᱱᱟᱜ ᱟᱨᱦᱚᱸ ᱮᱴᱟᱜ ᱮᱴᱟᱜ ᱯᱟᱱᱛᱷᱟ ᱥᱟᱵ ᱠᱟᱛᱮ ᱟᱠᱚᱣᱟᱜ ᱥᱚᱝᱥᱟᱨ ᱠᱚ ᱞᱟᱜᱟ ᱤᱫᱤ ᱫᱟᱲᱮᱭᱟᱜ ᱠᱟᱱᱟ, ᱥᱮ ᱠᱤᱪᱷᱩ ᱯᱩᱭᱥᱟᱹ ᱠᱚ ᱟᱨᱡᱟᱣ ᱫᱟᱲᱮᱭᱟᱜ ᱠᱟᱱᱟ, ᱱᱚᱣᱟ ᱯᱟᱱᱛᱷᱟ ᱫᱚ ᱢᱮᱱᱟᱜ ᱟᱠᱟᱫ ᱜᱮᱭᱟ, ᱩᱱᱠᱩ ᱫᱚ ᱵᱟᱝ ᱠᱚ ᱵᱮᱠᱟᱨ ᱟᱠᱟᱱᱟ᱾ ᱦᱮᱸ, ᱟᱨ ᱢᱮᱥᱤᱱ ᱦᱮᱡ ᱨᱮᱱᱟᱜ ᱢᱟᱲᱟᱝ ᱩᱫᱽᱫᱮᱥᱥᱚ ᱫᱚ ᱱᱚᱣᱟ ᱠᱟᱱᱟ ᱡᱮ ᱱᱤᱛᱚᱜ ᱟᱵᱚ ᱱᱚᱣᱟ ᱵᱷᱟᱨᱚᱛ ᱫᱤᱥᱚᱢ ᱨᱮ ᱥᱟᱶᱛᱮ ᱟᱵᱚ ᱯᱚᱱᱚᱛ ᱢᱟ ᱢᱮᱱᱟᱜ ᱟᱠᱟᱫ ᱜᱮ, ᱡᱮ ᱱᱩᱱᱟᱹᱝ ᱵᱚᱱ ᱵᱟᱹᱲ ᱟᱠᱟᱱ ᱫᱚ ᱢᱟᱹᱱᱢᱤ, ᱯᱟᱹᱦᱤᱞᱟᱜ ᱯᱟᱱᱛᱷᱟ ᱛᱮ ᱡᱩᱫᱤ ᱵᱚᱱ ᱪᱟᱥ ᱤᱫᱤᱭᱟ, ᱟᱨ ᱠᱷᱮᱛ ᱛᱚ ᱟᱵᱚᱣᱟᱜ ᱛᱚ ᱵᱟᱝ ᱡᱟᱹᱥᱛᱤᱜ ᱠᱟᱱᱟ, ᱠᱚᱢ ᱤᱫᱤᱜ ᱠᱟᱱ ᱜᱮᱭᱟ᱾ ᱴᱷᱤᱠ᱾ ᱛᱟᱦᱚᱞᱮ ᱱᱚᱣᱟ ᱠᱚᱢ ᱠᱷᱮᱛ ᱨᱮ ᱥᱮᱨᱢᱟ ᱨᱮ ᱵᱟᱨᱭᱟ ᱯᱷᱚᱥᱚᱞ ᱫᱚ ᱵᱟᱝ ᱞᱟᱹᱠᱛᱤ ᱦᱩᱭᱩᱜ ᱠᱷᱟᱱ, ᱚᱱᱠᱟᱱᱟᱜ ᱟᱨᱦᱚᱸ ᱢᱤᱫᱴᱟᱝ ᱢᱮᱱᱫᱚ ᱯᱮᱭᱟ ᱯᱷᱚᱥᱚᱞ ᱵᱚᱱ ᱨᱟᱠᱟᱵ ᱫᱟᱲᱮᱭᱟᱜ ᱢᱟ᱾ ᱪᱮᱫᱟᱜ ᱥᱮ ᱱᱩᱱᱟᱹᱝ ᱢᱟᱹᱱᱢᱤᱭᱟᱜ ᱡᱚᱢᱟᱜ ᱧᱩᱣᱟᱜ ᱵᱟᱨ ᱵᱮᱲᱟ ᱵᱟᱨ ᱪᱩᱯᱩᱫ ᱮᱢ ᱞᱟᱜᱟᱫ ᱞᱟᱹᱠᱛᱤᱜ ᱠᱷᱟᱡ ᱫᱚ ᱟᱨᱦᱚᱸ ᱪᱟᱥ ᱫᱚ ᱵᱟᱲᱦᱟᱣ ᱜᱮ ᱦᱩᱭᱩᱜ ᱛᱟᱵᱚᱱᱟ᱾ ᱚᱱᱟ ᱠᱷᱟᱹᱛᱤᱨ ᱛᱮ ᱱᱚᱣᱟ ᱱᱟᱣᱟ ᱴᱮᱠᱱᱳᱞᱚᱡᱤ ᱦᱤᱡᱩᱜ ᱥᱮ ᱱᱚᱣᱟ ᱨᱮᱱᱟᱜ ᱩᱯᱠᱟᱹᱨ ᱫᱚ ᱟᱹᱰᱤ ᱞᱟᱹᱠᱛᱤ ᱜᱮᱭᱟ ᱟᱨᱠᱤ᱾ ᱵᱟᱦ, ᱟᱹᱰᱤ ᱜᱚᱱᱚᱝᱟᱜ ᱠᱟᱛᱷᱟᱢ ᱞᱟᱹᱭ ᱠᱮᱫ ᱛᱟᱵᱚᱱᱟ᱾ ᱱᱟᱦᱟᱜ ᱴᱮᱠᱱᱳᱞᱚᱡᱤ ᱵᱟᱝᱵᱚᱱ ᱟᱯᱱᱟᱨ ᱫᱟᱲᱮᱭᱟᱜ ᱠᱷᱟᱱ ᱱᱚᱜᱼᱚᱭ ᱡᱮ ᱱᱩᱱᱟᱹᱜ ᱟᱵᱚ ᱢᱟᱹᱱᱢᱤ ᱵᱚᱱ ᱵᱟᱹᱰᱟᱹᱜ ᱠᱟᱱᱟ, ᱦᱮᱸ᱾ ᱱᱚᱣᱟ, ᱚᱱᱟᱨᱮ ᱡᱚᱢ ᱧᱩ ᱨᱮ ᱟᱭᱢᱟ ᱞᱮᱠᱟᱱ ᱟᱱᱟᱴ ᱠᱚ ᱥᱤᱨᱡᱟᱹᱣ ᱫᱟᱲᱮᱭᱟᱜᱼᱟ ᱟᱜᱟᱢ ᱨᱮ᱾ ᱦᱮᱸ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱱᱟᱣᱟ ᱴᱮᱠᱱᱳᱞᱚᱡᱤ ᱛᱮ ᱪᱟᱥ ᱠᱟᱹᱢᱤ ᱟᱵᱚᱨᱮᱱ ᱪᱟᱹᱥᱤ ᱵᱚᱭᱦᱟ ᱠᱚ ᱡᱟᱹᱥᱛᱤ ᱠᱟᱨ ᱜᱮ ᱵᱮᱥᱤ ᱚᱞᱚᱜ ᱠᱚ ᱵᱟᱠᱚ ᱵᱟᱲᱟᱭᱟ᱾ ᱱᱟᱣᱟ ᱴᱮᱠᱱᱳᱞᱚᱡᱤ ᱛᱮ ᱱᱩᱠᱩ ᱡᱩᱫᱤ ᱠᱚ ᱪᱟᱥ ᱟᱠᱚ, ᱦᱮᱸ᱾ ᱢᱮᱥᱤᱱ ᱠᱚ ᱪᱟᱞᱟᱣᱟ, ᱱᱚᱣᱟ ᱞᱟᱹᱜᱤᱫ ᱛᱮ ᱠᱤ ᱡᱟᱦᱟᱱᱟᱜ ᱚᱱᱠᱟᱱᱟᱜ ᱴᱨᱮᱱᱤᱝ ᱨᱮᱱᱟᱜ ᱵᱮᱵᱚᱥᱛᱷᱟ ᱢᱮᱱᱟᱜ ᱟᱠᱟᱫᱼᱟ? ᱢᱮᱱᱟᱜ ᱟᱠᱟᱫᱼᱟ, ᱪᱮᱫᱟᱜ ᱥᱮ ᱟᱞᱮ ᱱᱚᱣᱟ ᱥᱚᱨᱠᱟᱨ ᱯᱟᱦᱴᱟ ᱠᱷᱚᱱ ᱜᱮ ᱥᱮᱨᱢᱟ ᱨᱮ ᱟᱭᱢᱟ ᱞᱮᱠᱟᱱᱟᱜ ᱴᱨᱮᱱᱤᱝ ᱵᱮᱵᱚᱥᱛᱷᱟ ᱢᱮᱱᱟᱜ ᱟᱠᱟᱫᱼᱟ᱾ ᱡᱮᱢᱚᱱ ᱱᱟᱣᱟ ᱢᱮᱥᱤᱱ ᱡᱚᱠᱷᱚᱱ ᱜᱮ ᱢᱤᱫᱴᱟᱝ ᱥᱯᱨᱮ ᱢᱮᱥᱤᱱ ᱩᱰᱩᱠᱚᱜ ᱠᱟᱱᱟ, ᱯᱟᱣᱟᱨ ᱥᱯᱨᱮ, ᱪᱮᱫ ᱞᱮᱠᱟᱛᱮ ᱵᱮᱵᱚᱦᱟᱨᱚᱜᱼᱟ, ᱚᱱᱟ ᱮᱠᱫᱚᱢ ᱢᱟᱱᱮ ᱛᱤ ᱛᱮ ᱩᱫᱩᱜ ᱠᱟᱛᱮ ᱠᱷᱮᱛ ᱨᱮ ᱤᱫᱤ ᱠᱟᱛᱮ ᱩᱫᱩᱜ ᱦᱩᱭᱩᱜ ᱠᱟᱱᱟ, ᱱᱚᱝᱠᱟᱱᱟᱜ ᱵᱮᱵᱚᱥᱛᱷᱟ ᱢᱮᱱᱟᱜᱼᱟ᱾ ᱩᱱᱠᱩ ᱫᱚ ᱮᱵᱚᱝ ᱱᱚᱜᱼᱚᱭ ᱡᱮ ᱥᱮᱛᱟᱜ ᱠᱷᱚᱱᱟᱜ 5-6 ᱜᱷᱚᱱᱴᱟ ᱨᱮᱱᱟᱜ ᱢᱤᱫᱴᱟᱝ ᱴᱨᱮᱱᱤᱝ ᱵᱮᱵᱚᱥᱛᱷᱟ ᱢᱮᱱᱟᱜᱼᱟ, ᱱᱚᱣᱟ ᱢᱟ ᱩᱱᱠᱩ ᱮᱠᱫᱚᱢ ᱩᱫᱩᱜ ᱩᱛᱟᱹᱨ ᱦᱩᱭᱩᱜ ᱠᱟᱱᱟ᱾ ᱟᱨ ᱚᱱᱟ ᱥᱟᱶᱛᱮ ᱩᱱᱠᱩ ᱠᱟᱹᱴᱤᱡ ᱦᱚᱭᱛᱳ ᱡᱚᱢ ᱧᱩ ᱠᱟᱹᱴᱤᱡ ᱵᱮᱵᱚᱥᱛᱷᱟ ᱦᱩᱭ ᱠᱟᱱᱟ, ᱵᱟᱝᱠᱷᱟᱱ ᱥᱟᱨᱟᱫᱤᱱ ᱪᱮᱫᱟᱜ ᱫᱚ ᱩᱱᱤ ᱛᱟᱦᱮᱱᱟ? ᱥᱩᱫᱷᱩ ᱢᱤᱫ ᱦᱚᱲ ᱫᱚ ᱵᱟᱝ, ᱢᱤᱱᱤᱢᱟᱢ ᱦᱩᱭᱩᱜ ᱠᱟᱱᱟ 50 ᱠᱷᱚᱱ 100 ᱡᱚᱱ ᱞᱮᱠᱟ ᱠᱟᱛᱮᱫ ᱱᱚᱝᱠᱟᱱᱟᱜ ᱴᱨᱮᱱᱤᱝ ᱵᱮᱵᱚᱥᱛᱷᱟ ᱢᱮᱱᱟᱜ ᱟᱠᱟᱫᱟ᱾ ᱯᱨᱚᱛᱛᱮᱠᱴᱟ ᱡᱟᱭᱜᱟ ᱨᱮᱜᱮ ᱢᱮᱱᱟᱜ ᱟᱠᱟᱫᱟ, ᱥᱟᱨᱟ ᱯᱚᱱᱚᱛ ᱨᱮ ᱵᱤᱵᱷᱤᱱᱱᱚ ᱵᱞᱚᱠ ᱨᱮᱜᱮ ᱢᱮᱱᱟᱜᱼᱟ᱾ ᱥᱩᱫᱷᱩ ᱚᱱᱟ ᱥᱩᱢᱩᱝ ᱫᱚ ᱵᱟᱝ, ᱱᱚᱜᱼᱚᱭ ᱡᱮ ᱟᱵᱚᱣᱟᱜ ᱠᱨᱤᱥᱤ ᱵᱤᱜᱽᱜᱟᱱ ᱠᱮᱱᱫᱨᱚ, KVK ᱡᱟᱦᱟᱸ ᱵᱚᱱ ᱢᱮᱛᱟᱜ, ᱟᱨ ᱠᱤᱪᱷᱩ ᱫᱚ ᱱᱚᱜᱼᱚᱭ ᱡᱮ ᱨᱟᱢᱠᱨᱤᱥᱱᱚ ᱢᱤᱥᱚᱱ ᱠᱚ ᱠᱤᱪᱷᱩ ᱢᱮᱱᱟᱜ ᱟᱠᱟᱫ, ᱟᱨ ᱵᱟᱝ ᱠᱤᱪᱷᱩ ᱱᱚᱜᱼᱚᱭ ᱡᱮ ᱟᱵᱚᱣᱟᱜ ᱮᱜᱽᱨᱤᱠᱟᱞᱪᱟᱨ ᱤᱭᱩᱱᱤᱵᱷᱟᱨᱥᱤᱴᱤ ᱠᱚ ᱢᱮᱱᱟᱜ ᱟᱠᱟᱫ, ᱱᱚᱰᱮ ᱦᱚᱸ ᱱᱩᱠᱩ ᱠᱤᱱᱛᱩ ᱵᱤᱱᱟᱹ ᱯᱩᱭᱥᱟᱹ ᱛᱮ ᱴᱨᱮᱱᱤᱝ ᱨᱮᱱᱟᱜ ᱵᱮᱵᱚᱥᱛᱷᱟ ᱟᱨ ᱚᱸᱰᱮ ᱡᱚᱱᱛᱨᱚᱯᱟᱛᱤ ᱢᱮᱱᱟᱜ ᱟᱠᱟᱫᱼᱟ᱾ ᱟᱨ ᱡᱷᱚᱛᱚ ᱠᱷᱚᱱᱟᱜ ᱢᱟᱲᱟᱝ ᱫᱚ ᱟᱵᱚᱣᱟᱜ ᱢᱟᱱᱮ ᱠᱷᱩᱵ ᱩᱯᱠᱟᱹᱨ ᱨᱮᱱᱟᱜ ᱠᱟᱛᱷᱟ ᱥᱮ ᱠᱷᱩᱵ ᱵᱚᱱ ᱩᱯᱚᱠᱟᱨ ᱟᱠᱟᱱᱟ ᱮᱵᱚᱝ ᱠᱷᱩᱵ ᱨᱟᱹᱥᱠᱟᱹ ᱨᱮᱱᱟᱜ ᱠᱟᱛᱷᱟ, ᱥᱩᱨ ᱨᱮ ᱢᱮᱱᱟᱜ ᱛᱟᱵᱚᱱᱟ ᱠᱷᱚᱲᱚᱜᱽᱯᱩᱨ IIT᱾ Kharagpur IIT ᱨᱮᱫᱚ ᱥᱟᱱᱟᱢ ᱞᱮᱠᱟᱱᱟᱜ ᱢᱚᱰᱟᱨᱱ ᱴᱮᱠᱱᱳᱞᱚᱡᱤ ᱡᱟᱦᱟᱸ ᱩᱰᱩᱠᱚᱜ ᱠᱟᱱᱟ, ᱚᱸᱰᱮ ᱮᱠᱫᱚᱢ ᱡᱷᱚᱛᱚ ᱠᱚ ᱠᱤᱨᱤᱧ ᱜᱚᱫ ᱮᱫᱟ ᱯᱳᱭᱞᱳ ᱨᱮᱜᱮ ᱩᱰᱩᱝ ᱥᱟᱶ ᱥᱟᱶ ᱛᱮᱜᱮ᱾ ᱟᱨ ᱵᱤᱵᱷᱤᱱᱱᱚ ᱵᱞᱚᱠ ᱠᱷᱚᱱᱟᱜ ᱪᱟᱹᱥᱤ ᱠᱚ ᱱᱚᱝᱠᱟᱱ ᱠᱚ ᱤᱫᱤ ᱠᱟᱛᱮ ᱚᱸᱰᱮ ᱥᱮᱬᱟ ᱦᱚᱪᱚ ᱦᱩᱭᱩᱜ ᱠᱟᱱᱟ, ᱩᱫᱩᱜ ᱟᱠᱚ ᱦᱩᱭᱩᱜ ᱠᱟᱱᱟ᱾ ᱟᱪᱪᱷᱟ, ᱢᱩᱨᱢᱩ ᱜᱚᱢᱠᱮ, ᱞᱟᱹᱭ ᱛᱟᱵᱚᱱ ᱢᱮ, ᱟᱵᱚ ᱦᱚᱲ ᱦᱚᱯᱚᱱ, ᱟᱵᱚ ᱦᱚᱸ ᱛᱚᱵᱮ ᱪᱟᱥᱵᱟᱥ ᱠᱟᱹᱢᱤ ᱨᱮ ᱦᱚᱲ ᱠᱟᱛᱷᱟ ᱠᱟᱱ ᱜᱮᱭᱟ, ᱛᱟᱦᱮᱱ ᱠᱟᱱ ᱜᱮᱭᱟ ᱵᱚᱱ᱾ ᱪᱮᱫ ᱞᱮᱠᱟ ᱠᱚ ᱟᱯᱱᱟᱨ ᱮᱫᱟ ᱱᱚᱣᱟ ᱱᱟᱦᱟᱜ ᱴᱮᱠᱱᱳᱞᱚᱡᱤ ᱟᱵᱚᱨᱮᱱ ᱦᱚᱲ ᱦᱚᱯᱚᱱ ᱠᱚ? ᱱᱟᱦᱟᱜ ᱴᱮᱠᱱᱳᱞᱚᱡᱤ ᱟᱯᱱᱟᱨ ᱞᱟᱹᱜᱤᱫ ᱫᱚ ᱟᱹᱰᱤ ᱜᱟᱱ ᱠᱚ ᱞᱟᱦᱟ ᱦᱮᱡ ᱟᱠᱟᱱᱟ᱾ ᱡᱮᱞᱮᱠᱟ ᱯᱟᱹᱦᱤᱞ ᱫᱚ ᱮᱱᱛᱮ ᱮᱴᱟᱜ ᱦᱚᱲ ᱪᱮᱛᱟᱱ ᱨᱮ ᱠᱚᱭᱚᱜ ᱠᱟᱛᱮ ᱜᱮ ᱟᱡᱟᱜ ᱪᱟᱥᱮᱜᱼᱟ᱾ ᱪᱮᱫ ᱞᱮᱠᱟ ᱦᱩᱲᱩ ᱫᱟᱞ ᱢᱮᱥᱤᱱ ᱦᱚᱲ ᱴᱷᱮᱱ ᱠᱷᱚᱱᱟᱜ ᱟᱹᱜᱩᱭᱮᱜᱼᱟ, ᱫᱟᱜ ᱟᱨᱮᱡ ᱢᱮᱥᱤᱱ ᱦᱚᱲ ᱴᱷᱮᱱ ᱠᱷᱚᱱᱟᱜ ᱟᱹᱜᱩᱭᱮᱜᱼᱟ, ᱥᱯᱨᱮ ᱢᱮᱥᱤᱱ ᱦᱚᱲ ᱴᱷᱮᱱ ᱠᱷᱚᱱᱟᱜ ᱟᱹᱜᱩᱭᱮᱜᱼᱟ᱾ ᱱᱤᱛᱚᱜ ᱫᱚ ᱟᱵᱚ ᱥᱟᱱᱛᱟᱲ ᱠᱚᱦᱚᱸ ᱱᱚᱜᱼᱚᱭ ᱥᱚᱨᱠᱟᱨᱟᱜ ᱡᱮ ᱵᱤᱵᱷᱤᱱᱱᱚ ᱥᱠᱤᱢ ᱢᱮᱱᱟᱜ ᱟᱠᱟᱫᱼᱟ, ᱡᱮ ᱜᱚᱲᱚ ᱥᱚᱯᱚᱦᱚᱫ ᱢᱮᱱᱟᱜ ᱟᱠᱟᱫᱼᱟ, ᱱᱚᱣᱟ ᱠᱚ ᱞᱟᱹᱜᱤᱫ ᱛᱮᱠᱚ ᱞᱟᱦᱟ ᱦᱮᱡ ᱟᱠᱟᱱᱟ᱾ ᱱᱩᱠᱩ ᱟᱯᱟᱱ ᱟᱹᱯᱤᱱ ᱜᱮᱠᱚ ᱢᱮᱥᱤᱱ ᱠᱟᱣᱱᱟ᱾ ᱟᱨ ᱚᱱᱟ ᱥᱩᱢᱩᱝ ᱫᱚ ᱵᱟᱝ, ᱩᱱᱠᱩ ᱥᱟᱵ ᱚᱱᱟ ᱦᱚᱸ ᱵᱷᱚᱨᱛᱩᱠᱤ ᱫᱚᱠᱚ ᱦᱟᱛᱟᱣᱮᱜᱼᱟ᱾ ᱛᱚᱵᱮ ᱱᱚᱣᱟ ᱵᱷᱚᱨᱛᱩᱠᱤ ᱦᱟᱛᱟᱣ ᱞᱟᱹᱜᱤᱫ ᱛᱮ ᱢᱤᱫᱴᱟᱝ ᱮᱴᱠᱮᱴᱚᱬᱮ ᱫᱚ ᱯᱟᱹᱦᱤᱞ ᱛᱟᱦᱮᱸ ᱠᱟᱱ ᱜᱮᱭᱟ, ᱱᱤᱛᱚᱜ ᱫᱚ ᱵᱟᱹᱱᱩᱜᱼᱟ ᱩᱱᱟᱹᱜ ᱫᱚ᱾ ᱪᱮᱫᱟᱜ ᱥᱮ ᱩᱱᱤ ᱢᱤᱫ ᱦᱚᱲ ᱪᱟᱹᱥᱤ ᱩᱱ ᱨᱮᱜᱮ ᱢᱤᱫᱴᱟᱝ ᱵᱷᱚᱨᱛᱩᱠᱤ, ᱥᱚᱨᱠᱟᱨᱤ ᱵᱷᱚᱨᱛᱩᱠᱤ ᱧᱟᱢᱟ, ᱩᱱᱤᱭᱟᱜ ᱢᱤᱫᱴᱟᱝ ᱩᱯᱨᱩᱢ ᱞᱟᱹᱠᱛᱤᱜ ᱠᱟᱱᱟ᱾ ᱛᱟᱦᱚᱞᱮ ᱩᱯᱨᱩᱢ ᱞᱟᱹᱜᱤᱫ ᱛᱮ ᱠᱤᱥᱟᱱ ᱠᱨᱮᱰᱤᱴ ᱠᱟᱨᱰ ᱠᱚ ᱢᱮᱛᱟᱜ ᱠᱟᱱᱟ, KCC, ᱱᱚᱣᱟ ᱫᱚ ᱞᱟᱹᱠᱛᱤᱭᱟᱭ ᱠᱟᱱ ᱜᱮᱭᱟ᱾ ᱥᱮ ᱩᱱᱤ ᱫᱚ ᱪᱟᱹᱥᱤ ᱠᱟᱱᱟᱭ ᱥᱮ ᱵᱟᱝ, ᱱᱚᱣᱟ ᱢᱤᱫᱴᱟᱝ ᱩᱯᱨᱩᱢ᱾ ᱛᱟᱦᱚᱞᱮ ᱚᱱᱟ KCC card ᱡᱩᱫᱤ ᱛᱟᱦᱮᱱ ᱛᱟᱭᱟ, ᱟᱨ ᱡᱚᱠᱷᱚᱱ ᱜᱮ 5 ᱠᱟᱴᱷᱟ ᱛᱟᱦᱮᱱ ᱛᱟᱭ ᱟᱨ 500 ᱵᱤᱜᱷᱟᱹ ᱛᱟᱦᱮᱱ ᱛᱟᱭ, ᱠᱤᱱᱛᱩ ᱠᱮᱥᱤᱥᱤ ᱠᱟᱨᱰ ᱫᱚ ᱞᱟᱹᱠᱛᱤ ᱠᱟᱱᱟ᱾ ᱟᱨ ᱱᱚᱣᱟᱭ ᱤᱫᱤ ᱞᱮᱠᱷᱟᱱ ᱜᱮ ᱥᱚᱨᱠᱟᱨᱟᱜ ᱵᱷᱚᱨᱛᱩᱠᱤ ᱧᱟᱢ ᱮᱫᱟ᱾ ᱟᱨ ᱱᱚᱣᱟ ᱧᱟᱢ ᱠᱟᱛᱮ ᱠᱤᱱᱛᱩ ᱱᱤᱛᱚᱜ ᱟᱭᱢᱟ ᱟᱵᱚ ᱥᱟᱶᱛᱟ ᱨᱮᱱ ᱥᱟᱱᱛᱟᱲ ᱠᱚᱦᱚᱸ ᱢᱮᱥᱤᱱ ᱯᱚᱛᱨᱚ ᱠᱚ ᱞᱟᱜᱟᱣ ᱠᱟᱱᱟ ᱟᱨ ᱱᱟᱣᱟ ᱴᱮᱠᱱᱳᱞᱚᱡᱤ ᱫᱚᱠᱚ ᱱᱩᱠᱩ ᱦᱚᱸᱠᱚ ᱦᱟᱢᱮᱴ ᱟᱠᱟᱫ ᱜᱮᱭᱟ ᱱᱤᱛᱚᱜ ᱦᱚᱸ᱾ ᱢᱮᱱᱠᱷᱟᱱ ᱡᱟᱹᱥᱛᱤ ᱜᱮ ᱟᱵᱚ ᱫᱚ ᱨᱮᱸᱜᱮᱡ ᱪᱟᱹᱥᱤ ᱠᱟᱱᱟ ᱠᱚ, ᱟᱵᱚᱨᱮᱱ ᱠᱚ ᱡᱟᱦᱟᱸᱭ ᱠᱚ ᱠᱟᱱᱟ ᱠᱚ, ᱩᱱᱠᱩ ᱱᱚᱣᱟ ᱢᱮᱥᱤᱱ ᱪᱮᱫ ᱞᱮᱠᱟ ᱠᱟᱛᱮ ᱠᱚ ᱠᱤᱨᱤᱧ ᱫᱟᱲᱮᱭᱟᱜᱼᱟ ᱠᱚ? ᱪᱮᱫ ᱞᱮᱠᱟ ᱠᱟᱛᱮ ᱠᱤᱨᱤᱧ ᱢᱮᱱᱫᱚ, ᱱᱚᱜᱼᱚᱭ ᱡᱮ ᱟᱯᱟᱱ ᱟᱹᱯᱤᱱ ᱡᱟᱦᱟᱸ ᱵᱞᱚᱠ ᱨᱮ ᱢᱮᱱᱟᱜ ᱟᱠᱟᱫ ᱮᱰᱤᱳ ᱚᱯᱷᱤᱥ, ᱚᱸᱰᱮ ᱪᱟᱞᱟᱣ ᱠᱟᱛᱮ ᱛᱚᱞᱟᱥ ᱠᱚ ᱦᱟᱛᱟᱣ ᱞᱮᱠᱷᱟᱱ ᱜᱮ ᱥᱮᱨᱢᱟ ᱨᱮ ᱵᱟᱨ ᱡᱮᱠᱷᱟ ᱠᱟᱛᱮ ᱱᱚᱣᱟ ᱥᱠᱤᱢ ᱦᱤᱡᱩᱜᱼᱟ᱾ ᱚᱸᱰᱮ ᱦᱚᱸ ᱱᱚᱝᱠᱟ ᱵᱟᱠᱷᱨᱟ ᱫᱚ ᱢᱮᱱᱟᱜ ᱟᱠᱟᱫ ᱜᱮᱭᱟ ᱥᱟᱱᱛᱟᱲ ᱠᱚ ᱧᱟᱢ ᱞᱟᱹᱜᱤᱫ ᱛᱮ᱾ ᱛᱚ ᱚᱸᱰᱮ ᱠᱚ ᱮᱯᱞᱤᱠᱮᱥᱚᱱᱟ᱾ ᱮᱯᱞᱤᱠᱮᱥᱚᱱ ᱞᱮᱠᱷᱟᱱ ᱠᱚ ᱚᱱᱮ ᱡᱮ ᱠᱮᱥᱤᱥᱤ ᱠᱟᱨᱰ ᱟᱠᱟᱫ, ᱚᱱᱟ ᱥᱟᱶᱛᱮ ᱢᱤᱫᱴᱟᱝ ᱵᱮᱝᱠ ᱨᱮ, ᱱᱮᱥᱱᱟᱞᱟᱭᱤᱡᱽ ᱵᱮᱝᱠ ᱨᱮ ᱢᱤᱫᱴᱟᱝ ᱮᱠᱟᱣᱩᱱᱴ ᱮ ᱠᱚᱨᱟᱣᱟ, ᱟᱨ ᱵᱟᱝᱠᱷᱟᱱ ᱱᱤᱛᱚᱜ ᱫᱚ ᱠᱨᱤᱥᱤ ᱩᱱᱱᱚᱭᱚᱱ ᱥᱚᱢᱚᱵᱟᱭ ᱥᱚᱢᱤᱛᱤ ᱢᱮᱱᱟᱜ ᱟᱠᱟᱫᱼᱟ, ᱚᱸᱰᱮᱭ ᱠᱚᱨᱟᱣᱟ᱾ ᱚᱱᱟ ᱠᱟᱨᱰ ᱛᱟᱦᱮᱸ ᱞᱮᱱ ᱛᱟᱭ ᱠᱷᱟᱱ ᱜᱮ ᱡᱟᱦᱟᱸ ᱢᱮᱥᱤᱱᱮ ᱠᱤᱨᱤᱧ ᱠᱮᱜᱼᱟ, ᱚᱸᱰᱮ ᱫᱚ ᱢᱟᱱᱮ 40% ᱠᱷᱚᱱ 50% ᱦᱟᱹᱵᱤᱡ ᱥᱟᱵᱥᱤᱰᱤᱭ ᱧᱟᱢᱟ᱾ ᱟᱪᱪᱷᱟ᱾ ᱟᱫᱚ ᱥᱟᱹᱨᱤ ᱠᱟᱛᱷᱟ ᱢᱮᱱᱫᱚ ᱱᱤᱛᱚᱜ ᱦᱚᱸ ᱚᱱᱠᱟ ᱠᱟᱛᱮ ᱜᱮ ᱟᱭᱢᱟ ᱨᱮᱸᱜᱮᱡ ᱦᱚᱲ ᱫᱚᱠᱚ ᱦᱟᱛᱟᱣ ᱟᱠᱟᱫᱟ, ᱦᱟᱛᱟᱣ ᱟᱠᱟᱫ ᱜᱮᱭᱟ ᱠᱚ, ᱦᱮᱸ᱾ ᱚᱱᱟ ᱫᱚ ᱟᱹᱰᱤ ᱵᱷᱟᱜᱮ ᱠᱟᱛᱷᱟ ᱠᱟᱱᱟ ᱡᱮ ᱦᱚᱸᱜᱼᱚ ᱱᱟ ᱱᱟᱦᱟᱜ ᱴᱮᱠᱱᱳᱞᱚᱡᱤ ᱛᱮ ᱪᱟᱥ ᱞᱟᱹᱜᱤᱫ ᱛᱮ ᱡᱟᱦᱟᱸ ᱢᱮᱥᱤᱱ ᱠᱚ ᱫᱚᱨᱠᱟᱨᱚᱜ ᱠᱟᱱᱟ, ᱚᱱᱟ ᱢᱮᱥᱤᱱ ᱠᱚ ᱠᱤᱨᱤᱧ ᱞᱟᱹᱜᱤᱫ ᱛᱮ ᱥᱚᱨᱠᱟᱨᱤᱭᱟᱜ ᱜᱚᱲᱚ ᱥᱚᱯᱚᱦᱚᱫ ᱦᱚᱸ ᱧᱟᱢᱚᱜ ᱠᱟᱱᱟ᱾ ᱱᱚᱣᱟ ᱞᱟᱹᱜᱤᱫ ᱛᱮᱫᱚ ᱥᱩᱨ ᱥᱩᱯᱩᱨ ᱡᱟᱦᱟᱸ ᱮᱰᱤᱳ ᱚᱯᱷᱤᱥ ᱠᱚ ᱢᱮᱱᱟᱜᱼᱟ, ᱮᱜᱽᱨᱤᱠᱟᱞᱪᱟᱨ ᱚᱯᱷᱤᱥ ᱠᱚ ᱢᱮᱱᱟᱜᱼᱟ, ᱚᱸᱰᱮ ᱪᱟᱞᱟᱣ ᱠᱟᱛᱮ ᱠᱷᱚᱡᱽ ᱛᱚᱞᱟᱥ ᱦᱟᱛᱟᱣ ᱞᱮᱠᱷᱟᱱ ᱩᱱᱠᱩ ᱦᱚᱸ ᱟᱨᱚ ᱵᱷᱟᱜᱮ ᱴᱷᱤᱠ ᱠᱚ ᱞᱟᱹᱭ ᱫᱟᱲᱮᱭᱟᱜᱼᱟ ᱠᱚ ᱪᱮᱫ ᱪᱮᱫ ᱠᱚ ᱞᱟᱜᱟᱜᱼᱟ᱾ ᱵᱷᱟᱜᱮ ᱴᱷᱤᱠ ᱞᱟᱹᱜᱤᱫ ᱢᱟᱱᱮ ᱪᱟᱹᱥᱤ ᱵᱩᱡᱷᱟᱹᱣ ᱫᱟᱲᱮᱭᱟᱭᱟ᱾ ᱦᱚᱭᱛᱚ ᱱᱤᱭᱟᱹ ᱱᱤᱛᱚᱜ ᱫᱚ ᱟᱸᱡᱚᱢ ᱠᱟᱛᱮ ᱛᱤᱱᱟᱹᱜ ᱩᱰᱩᱝ ᱢᱚᱱᱮᱨᱮ ᱛᱟᱦᱮᱱ ᱛᱟᱠᱚᱣᱟ, ᱥᱩᱫᱷᱩ ᱠᱚ ᱵᱟᱲᱟᱭ ᱠᱟᱫᱟ, ᱵᱟᱲᱟᱭ ᱠᱟᱜᱼᱟ ᱠᱚ ᱡᱮ ᱱᱚᱰᱮ ᱪᱟᱞᱟᱣ ᱞᱮᱱᱠᱷᱟᱱ ᱜᱮ ᱥᱟᱱᱟᱢ ᱧᱟᱢᱚᱜᱼᱟ, ᱚᱱᱟᱛᱮ ᱚᱸᱰᱮ ᱜᱮ ᱪᱟᱞᱟᱜ ᱞᱟᱹᱠᱛᱤ ᱢᱮᱱᱟᱜᱼᱟ᱾ ᱟᱪᱪᱷᱟ, ᱢᱩᱪᱟᱹᱫ ᱨᱮ ᱢᱩᱨᱢᱩ ᱜᱚᱢᱠᱮ ᱞᱟᱹᱭ ᱛᱟᱵᱚᱱ ᱢᱮ, ᱟᱢ ᱛᱚ ᱢᱤᱫᱴᱟᱝ ᱮᱥᱤᱥᱴᱮᱱᱴ ᱰᱟᱭᱨᱮᱠᱴᱚᱨ ᱚᱯᱷ ᱮᱜᱽᱨᱤᱠᱟᱞᱪᱟᱨ ᱠᱟᱱ ᱛᱟᱵᱚᱱᱟᱢ, ᱱᱚᱣᱟ ᱫᱚ ᱜᱚᱨᱚᱵᱽ ᱨᱮᱱᱟᱜ ᱠᱟᱛᱷᱟ ᱠᱟᱱᱟ᱾ ᱦᱚᱲ ᱦᱚᱯᱚᱱ ᱴᱷᱮᱱ ᱟᱢᱟᱜ ᱪᱮᱫ ᱞᱟᱹᱭ ᱛᱮᱱᱟᱜ ᱱᱚᱣᱟ ᱱᱟᱦᱟᱜ ᱴᱮᱠᱱᱳᱞᱚᱡᱤ ᱠᱚ ᱟᱯᱱᱟᱨ ᱢᱟ, ᱱᱚᱣᱟ ᱵᱟᱠᱷᱨᱟ ᱛᱮ? ᱱᱚᱣᱟ ᱵᱟᱠᱷᱨᱟ ᱛᱮ ᱤᱧᱟᱹᱜ ᱢᱮᱱ ᱫᱚ ᱱᱤᱛ ᱦᱟᱹᱵᱤᱡ ᱛᱮ ᱯᱮᱭᱟ ᱡᱮᱞᱟ ᱨᱤᱧ ᱠᱟᱹᱢᱤ ᱠᱮᱫ ᱜᱮᱭᱟ᱾ ᱪᱟᱹᱠᱨᱤ ᱠᱟᱜ ᱟᱹᱧ ᱵᱤᱨᱵᱷᱩᱢ ᱨᱮ, ᱢᱮᱫᱽᱱᱟᱯᱩᱨ ᱨᱮ ᱠᱤᱪᱷᱩ ᱫᱤᱱ, ᱟᱨ ᱱᱤᱛᱚᱜ ᱫᱚ ᱵᱟᱸᱠᱩᱲᱟ ᱨᱮ ᱢᱮᱱᱟᱜ ᱟᱠᱟᱫᱤᱧᱟ᱾ ᱯᱟᱹᱦᱤᱞ ᱫᱚ ᱟᱵᱚ ᱱᱩᱠᱩ ᱦᱚᱲ ᱦᱚᱯᱚᱱ ᱠᱚ ᱩᱱᱟᱹᱜ ᱫᱚ ᱵᱟᱝ ᱠᱚ ᱟᱯᱱᱟᱨᱚᱜ ᱠᱟᱱ ᱛᱟᱦᱮᱱᱟ᱾ ᱩᱱᱠᱩᱣᱟᱜ ᱫᱚ ᱪᱤᱱᱛᱟᱹ ᱵᱷᱟᱵᱽᱱᱟ ᱛᱟᱦᱮᱸ ᱠᱟᱱ ᱛᱟᱵᱚᱱᱟ, ᱟᱵᱚ ᱥᱟᱱᱛᱟᱲ ᱠᱚᱣᱟᱜ ᱫᱚ ᱦᱚᱲ ᱤᱧ ᱟᱹᱜᱩᱭᱟ ᱢᱤᱫ ᱜᱷᱟᱹᱲᱤᱡ, ᱤᱧ ᱤᱧᱟᱹᱜ ᱠᱟᱹᱢᱤᱧ ᱛᱚᱨᱟᱣᱟ ᱟᱨᱤᱧ ᱤᱫᱤ ᱦᱚᱴᱚ ᱠᱟᱜ ᱛᱟᱭᱟ᱾ ᱟᱪᱪᱷᱟ, ᱪᱮᱸᱜᱷᱟᱣᱱᱟ ᱠᱤ ᱥᱤᱨᱡᱟᱹᱣ ᱟᱠᱟᱱᱟ ᱟᱵᱚ ᱦᱚᱲ ᱦᱚᱯᱚᱱ ᱛᱟᱞᱟᱨᱮ? ᱪᱮᱸᱜᱷᱟᱣᱱᱟ ᱥᱤᱨᱡᱟᱹᱣ ᱟᱠᱟᱱᱟ᱾ ᱱᱤᱛᱚᱜ ᱫᱚᱠᱚ ᱵᱩᱡᱽ ᱟᱠᱟᱫᱼᱟ ᱡᱮ ᱤᱧᱟᱹᱜ ᱠᱟᱹᱢᱤ ᱞᱟᱹᱜᱤᱫ ᱥᱩᱢᱩᱝ ᱫᱚ ᱵᱟᱝ, ᱱᱚᱣᱟ ᱫᱚ ᱵᱮᱵᱽᱥᱟ ᱵᱷᱤᱛᱛᱤᱠ ᱢᱤᱫᱴᱟᱝ ᱵᱮᱵᱽᱥᱟ ᱠᱟᱛᱮ ᱨᱮᱦᱚᱸ ᱤᱧ ᱡᱤᱭᱚᱱᱤᱧ ᱠᱷᱟᱸᱰᱟᱣ ᱫᱟᱲᱮᱭᱟᱜᱼᱟ᱾ ᱤᱧᱟᱹᱜ ᱪᱟᱥ ᱨᱟᱠᱟᱵ ᱯᱚᱨᱮ ᱦᱚᱸ ᱡᱩᱫᱤ ᱦᱚᱲᱤᱧ ᱟᱹᱠᱷᱨᱤᱧ ᱫᱟᱲᱮᱭᱟᱜᱼᱟ ᱥᱮ ᱚᱠᱛᱚ ᱡᱟᱹᱱᱤᱡ ᱠᱟᱹᱢᱤ ᱨᱤᱧ ᱞᱟᱜᱟᱣ ᱫᱟᱲᱮᱭᱟᱜ ᱛᱟᱭᱟ, ᱛᱟᱦᱚᱞᱮ ᱚᱸᱰᱮ ᱠᱷᱚᱱ ᱠᱤᱪᱷᱩᱧ ᱟᱭ ᱫᱟᱲᱮᱭᱟᱜᱼᱟ᱾ ᱟᱫᱚ ᱱᱚᱜᱼᱚ ᱱᱚᱣᱟ ᱫᱚ ᱟᱹᱰᱤ ᱜᱟᱱ ᱜᱮᱠᱚ ᱦᱟᱛᱟᱣ ᱟᱠᱟᱫ, ᱟᱨᱦᱚᱸ ᱠᱚ ᱦᱟᱛᱟᱣᱮᱫ ᱜᱮᱭᱟ᱾ ᱟᱫᱚ ᱱᱤᱛᱚᱜ ᱱᱚᱣᱟ ᱜᱮ ᱨᱟᱹᱥᱠᱟᱹ ᱨᱮᱱᱟᱜ᱾ ᱟᱢ ᱠᱤᱢ ᱞᱟᱹᱭᱟ ᱟᱵᱚ ᱱᱤᱛᱚᱜ ᱦᱚᱲ ᱦᱚᱯᱚᱱ ᱠᱚ ᱡᱟᱦᱟᱸᱭ ᱪᱟᱥ ᱠᱟᱹᱢᱤ ᱨᱮ ᱡᱚᱦᱚᱲ ᱢᱮᱱᱟᱜ ᱠᱚᱣᱟ, ᱩᱱᱠᱩ ᱱᱤᱛ ᱦᱚᱸ ᱡᱟᱦᱟᱸᱭ ᱱᱟᱦᱟᱜ ᱴᱮᱠᱱᱳᱞᱚᱡᱤ ᱵᱟᱝ ᱠᱚ ᱟᱯᱱᱟᱨ ᱫᱟᱲᱮ ᱠᱟᱣᱫᱟ, ᱩᱱᱠᱩ ᱠᱚ ᱟᱯᱱᱟᱨ ᱢᱟ? ᱦᱮᱸ, ᱱᱚᱣᱟ ᱫᱚ ᱮᱠᱟᱞ ᱜᱤᱧ ᱞᱟᱹᱭᱟ᱾ ᱪᱮᱫᱟᱜ ᱥᱮ ᱯᱟᱹᱦᱤᱞᱟᱜ ᱴᱮᱠᱱᱳᱞᱚᱡᱤ ᱥᱟᱵ ᱫᱚᱦᱚ ᱞᱮᱠᱷᱟᱡ ᱫᱚ ᱚᱱᱟ ᱡᱚᱢ ᱥᱩᱢᱩᱝ ᱜᱮ ᱦᱩᱭᱩᱜᱼᱟ ᱡᱮ ᱟᱢ ᱪᱟᱥ ᱠᱷᱚᱱᱟᱜ ᱠᱤᱪᱷᱩᱧ ᱟᱨᱡᱟᱣᱟ, ᱥᱮ ᱱᱚᱜᱼᱚᱭ ᱱᱤᱛᱚᱜ ᱫᱚ ᱥᱟᱱᱟᱢ ᱠᱚᱜᱮ ᱚᱞᱚᱜ ᱯᱟᱲᱦᱟᱣ ᱠᱚᱵᱚᱱ ᱥᱮᱬᱟ ᱦᱚᱪᱚᱭᱮᱫ ᱠᱚᱣᱟ ᱜᱤᱫᱽᱨᱟᱹ ᱠᱚ, ᱩᱱᱠᱩᱣᱟᱜ ᱡᱮ ᱱᱚᱜᱼᱚᱭ ᱡᱳᱜᱟᱱ ᱠᱟᱹᱣᱰᱤ ᱠᱚᱨᱮᱱᱟᱜ, ᱱᱟᱣᱟ ᱴᱮᱠᱱᱳᱞᱚᱡᱤ ᱵᱟᱫ ᱠᱟᱛᱮ ᱫᱚ ᱚᱦᱚᱵᱚᱱ ᱞᱟᱦᱟ ᱫᱟᱲᱮ ᱠᱚᱜᱼᱟ᱾ ᱱᱚᱣᱟ ᱫᱚ ᱮᱠᱫᱚᱢ ᱜᱮ ᱞᱟᱹᱠᱛᱤ ᱠᱟᱱᱟ ᱡᱮ ᱱᱚᱣᱟ ᱫᱚ ᱦᱟᱛᱟᱣ ᱜᱮ ᱦᱩᱭᱩᱜ ᱛᱟᱵᱚᱱᱟ ᱱᱤᱛᱚᱜ᱾ ᱟᱹᱰᱤ ᱟᱹᱰᱤ ᱥᱟᱨᱦᱟᱣ ᱢᱩᱨᱢᱩ ᱜᱚᱢᱠᱮ᱾ ᱱᱟᱦᱟᱜ ᱴᱮᱠᱱᱳᱞᱚᱡᱤ ᱛᱮ ᱪᱮᱫ ᱞᱮᱠᱟ ᱠᱟᱛᱮ ᱵᱚᱱ ᱞᱟᱦᱟᱜᱼᱟ, ᱟᱵᱚ ᱪᱟᱥ ᱠᱟᱹᱢᱤ ᱨᱮ ᱟᱵᱚᱨᱮᱱ ᱪᱟᱹᱥᱤ ᱵᱚᱭᱦᱟ ᱠᱚ ᱪᱮᱫ ᱞᱮᱠᱟ ᱠᱟᱛᱮ ᱱᱟᱦᱟᱜ ᱴᱮᱠᱱᱳᱞᱚᱡᱤ ᱠᱚ ᱵᱮᱣᱦᱟᱨ ᱫᱟᱲᱮᱭᱟᱜᱼᱟ, ᱦᱚᱸᱜᱼᱚᱱᱟ ᱵᱟᱠᱷᱨᱟ ᱛᱮ ᱟᱹᱰᱤ ᱜᱚᱱᱚᱝᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ ᱥᱟᱱᱛᱟᱲᱤ ᱟᱠᱷᱲᱟ ᱯᱟᱦᱴᱟ ᱠᱷᱚᱱ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱤᱧ ᱯᱟᱦᱴᱟ ᱠᱷᱚᱱ ᱜᱮ ᱥᱟᱱᱟᱢ ᱠᱚᱜᱮ ᱡᱚᱦᱟᱨ᱾ ᱟᱸᱡᱚᱢ ᱠᱮᱫ ᱛᱟᱵᱚᱱᱟᱯᱮ ᱪᱟᱥ ᱠᱟᱹᱢᱤ ᱨᱮ ᱱᱟᱦᱟᱜ ᱪᱟᱥ ᱠᱟᱹᱢᱤ ᱨᱮ ᱱᱟᱦᱟᱜ ᱴᱮᱠᱱᱳᱞᱚᱡᱤ ᱨᱮᱱᱟᱜ ᱵᱮᱣᱦᱟᱨ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱮᱥᱤᱥᱴᱮᱱᱴ ᱰᱟᱭᱨᱮᱠᱴᱚᱨ ᱚᱯᱷ ᱮᱜᱽᱨᱤᱠᱟᱞᱪᱟᱨ ᱢᱟᱱᱚᱛᱟᱱ ᱨᱚᱛᱚᱱ ᱢᱩᱨᱢᱩ ᱜᱚᱢᱠᱮ᱾ ᱨᱚᱛᱚᱱ ᱵᱟᱹᱵᱩ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱱᱟᱦᱟᱜ ᱴᱮᱠᱱᱳᱞᱚᱡᱤ ᱞᱟᱹᱭᱛᱮ ᱪᱮᱫ ᱵᱚᱱ ᱵᱩᱡᱟ ᱪᱟᱥ ᱠᱟᱹᱢᱤ ᱨᱮ ᱡᱟᱦᱟᱸ ᱞᱟᱜᱟᱜ? ᱢᱚᱫᱚᱱ ᱢᱟᱱᱰᱤᱭᱟ ᱥᱟᱶᱛᱮᱱ ᱠᱚ ᱟᱨ ᱴᱮᱠᱱᱳᱞᱚᱡᱤ ᱢᱮᱱ ᱫᱚ ᱱᱚᱣᱟ ᱜᱮ ᱵᱩᱡᱩᱜ ᱠᱟᱱᱟ, ᱟᱨ ᱥᱤᱸᱜᱟᱹᱲ ᱥᱟᱱᱛᱟᱲᱤ ᱡᱟᱦᱟᱸ ᱞᱮᱠᱟᱱᱟᱜ ᱪᱟᱥ ᱜᱮᱵᱚᱱ ᱠᱟᱹᱢᱤ, ᱢᱚᱫᱷᱩᱥᱩᱫᱚᱱ ᱢᱩᱨᱢᱩ ᱥᱟᱶᱛᱮᱱ ᱠᱚᱣᱟᱜ ᱪᱟᱥ ᱠᱟᱹᱢᱤ ᱨᱮ ᱦᱟᱥᱟ ᱛᱮᱭᱟᱨ ᱠᱷᱚᱱ ᱮᱦᱚᱵ ᱠᱟᱛᱮ ᱟᱨ ᱟᱸᱡᱚᱢᱚᱜᱼᱟ ᱢᱚᱫᱚᱱ ᱢᱟᱱᱰᱤᱭᱟ ᱥᱟᱶᱛᱮᱱ ᱠᱚᱣᱟᱜ ᱥᱮᱨᱮᱧ᱾ ᱪᱟᱥ ᱨᱮᱱᱟᱜ ᱯᱷᱚᱥᱚᱞ ᱤᱱᱟᱹ ᱵᱮᱜᱚᱨ ᱤᱨ ᱫᱟᱞ ᱦᱟᱹᱵᱤᱡ᱾ ᱥᱚᱲᱚᱠ ᱱᱤᱨᱟᱯᱚᱛᱛᱟ ᱟᱫᱚ ᱱᱚᱝᱠᱟ ᱢᱟᱹᱱᱢᱤ ᱫᱚ ᱵᱟᱝ ᱠᱚ ᱠᱟᱹᱢᱤᱭᱟ, ᱥᱩᱫᱷᱩ ᱢᱮᱥᱤᱱ ᱛᱮᱜᱮ ᱜᱟᱱᱚᱜ ᱠᱟᱱᱟ ᱮᱵᱚᱝ ᱚᱠᱛᱚ ᱡᱟᱹᱱᱤᱡ ᱚᱠᱛᱚ ᱦᱚᱸ ᱠᱚᱢ ᱞᱟᱜᱟᱜᱼᱟ᱾ ᱱᱚᱜᱼᱚ ᱱᱚᱣᱟ ᱜᱮ ᱦᱩᱭᱩᱜ ᱠᱟᱱᱟ ᱱᱟᱦᱟᱜ ᱡᱩᱜᱽ ᱨᱮᱱᱟᱜ ᱴᱮᱠᱱᱳᱞᱚᱡᱤ ᱫᱚ᱾ ᱛᱟᱦᱚᱞᱮ ᱠᱷᱟᱱ ᱞᱟᱹᱭ ᱛᱟᱵᱚᱱ ᱢᱮ, ᱯᱟᱹᱦᱤᱞ ᱡᱟᱦᱟᱸ ᱯᱟᱱᱛᱷᱟ ᱵᱩᱨᱩ ᱢᱟ ᱪᱮᱛᱟᱱ ᱨᱮ ᱨᱟᱦᱟᱜᱤ ᱢᱟ ᱦᱩᱲᱩ, ᱵᱩᱨᱩ ᱢᱟ ᱪᱮᱛᱟᱱ ᱨᱮ ᱨᱟᱦᱟᱜᱤ ᱢᱟ ᱦᱩᱲᱩ, ᱦᱟᱦᱟᱨᱟ ᱢᱟᱞᱟ ᱛᱟᱞᱟᱨᱮ ᱯᱟᱞᱚᱭᱚᱢ ᱡᱷᱤᱸᱜᱟᱹ ᱢᱟ ᱦᱩᱲᱩ᱾ ᱦᱟᱨᱟ ᱢᱟᱞᱟ ᱛᱟᱨᱟᱨᱮ ᱯᱟᱞᱚᱭᱚᱢ ᱨᱟᱜᱤ ᱢᱟ ᱡᱷᱤᱸᱜᱟᱹ ᱢᱟ ᱦᱳᱲᱳ᱾ ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱦᱟᱦᱟᱨᱟ ᱢᱟᱞᱟ ᱛᱟᱨᱟ ᱨᱮ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱦᱟᱦᱟᱨᱟ ᱢᱟᱞᱟ ᱛᱟᱨᱮ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱟᱞᱚ ᱡᱟᱯᱮ ᱡᱚᱢ ᱛᱤᱧᱟ ᱨᱟᱦᱟᱜᱤ ᱢᱟ ᱦᱳᱲᱳ, ᱟᱞᱚ ᱡᱟᱯᱮ ᱡᱚᱢ ᱛᱤᱧᱟ ᱨᱟᱦᱟᱜᱤ ᱢᱟ ᱦᱳᱲᱳ, ᱟᱞᱚ ᱡᱟᱯᱮ ᱦᱟᱵᱮ ᱛᱤᱧᱟ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱟᱞᱚ ᱡᱟᱯᱮ ᱦᱟᱵᱮ ᱛᱤᱧᱟ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱦᱤᱸᱥᱤ ᱠᱚ ᱡᱚᱢ ᱠᱮᱫᱟ ᱨᱟᱦᱟᱜᱤ ᱢᱟ ᱦᱳᱲᱳ, ᱦᱤᱸᱥᱤ ᱠᱚ ᱡᱚᱢ ᱠᱮᱫᱟ ᱨᱟᱦᱟᱜᱤ ᱢᱟ ᱦᱳᱲᱳ, ᱪᱟᱦᱟᱭᱟ ᱠᱚ ᱦᱟᱵᱮ ᱠᱮᱫᱟ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱪᱟᱦᱟᱭᱟ ᱠᱚ ᱦᱟᱵᱮ ᱠᱮᱫᱟ ᱯᱟᱨᱟᱜᱤ ᱞᱚᱭᱚᱢ ᱡᱷᱤᱸᱜᱟᱹ ᱢᱟ ᱦᱳᱲᱳ᱾ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚ ᱛᱟᱦᱮᱸ ᱠᱟᱱᱟ ᱠᱚᱨᱚᱱ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾